ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱵᱟᱹᱭ ᱵᱟᱹᱭ ᱛᱮ ᱥᱟᱹᱫᱷᱤᱱ ᱫᱤᱥᱚᱢ ᱨᱮᱱᱟᱜ 75 ᱥᱮᱨᱢᱟ ᱩᱢᱮᱨ ᱯᱟᱨᱚᱢᱚᱜ ᱠᱟᱱ ᱛᱟᱭᱟ᱾ ᱠᱚᱭᱮᱠᱴᱟ ᱫᱤᱱ ᱢᱟᱲᱟᱝ ᱨᱮ ᱟᱵᱚᱣᱟᱜ ᱫᱤᱥᱚᱢ ᱨᱮ 18ᱛᱚᱢᱚ ᱞᱳᱠᱥᱚᱵᱷᱟ ᱱᱤᱨᱵᱟᱪᱚᱱ ᱦᱚᱸ ᱟᱹᱰᱤ ᱨᱟᱹᱥᱠᱟᱹ ᱥᱟᱞᱟᱜ, ᱟᱹᱰᱤ ᱡᱟᱠ ᱡᱚᱢᱚᱠ ᱥᱟᱞᱟᱜ ᱦᱩᱭ ᱥᱟᱹᱛ ᱥᱟᱯᱲᱟᱣ ᱮᱱᱟ᱾ ᱱᱚᱣᱟ ᱞᱳᱠᱥᱚᱵᱷᱟ ᱱᱤᱨᱵᱟᱪᱚᱱ ᱨᱮ ᱥᱩᱫᱷᱩ ᱵᱟᱝᱜᱟᱞᱤ ᱥᱮ ᱦᱤᱱᱫᱤ ᱵᱷᱟᱥᱟᱵᱷᱟᱥᱤ ᱦᱚᱲ ᱜᱮ ᱫᱟᱣ ᱠᱚ ᱦᱟᱛᱟᱣ ᱮᱫᱟ, ᱮᱢᱚᱱᱴᱤ ᱫᱚ ᱵᱟᱝ᱾ ᱯᱨᱚᱛᱤᱴᱤ ᱱᱤᱨᱵᱟᱪᱚᱱ ᱨᱮᱜᱮ ᱟᱵᱚ ᱥᱟᱱᱛᱟᱲ ᱟᱹᱫᱤᱵᱟᱹᱥᱤ ᱠᱚᱦᱚᱸ ᱥᱚᱝᱨᱚᱠᱷᱚᱱ ᱟᱥᱚᱱ ᱨᱮ, ᱥᱚᱝᱨᱚᱠᱷᱚᱱ ᱵᱟᱨᱦᱮ ᱨᱮᱱᱟᱜ ᱟᱥᱚᱱ ᱨᱮᱦᱚᱸ ᱫᱟᱣ ᱵᱚᱱ ᱦᱟᱛᱟᱣ ᱮᱫᱟ᱾ ᱮᱢᱮᱞᱮ ᱠᱟᱱᱟ ᱵᱚᱱ, ᱮᱢᱯᱤ ᱠᱟᱱᱟ ᱵᱚᱱ, ᱢᱚᱱᱛᱨᱤ ᱠᱟᱱᱟ ᱵᱚᱱ᱾ ᱱᱚᱣᱟ ᱫᱚ ᱱᱤᱛ ᱨᱮᱜᱮ ᱵᱟᱝ, ᱵᱷᱟᱨᱚᱛᱵᱚᱨᱥᱚ ᱥᱟᱹᱫᱷᱤᱱ ᱯᱚᱨ ᱡᱚᱠᱷᱚᱱ ᱯᱳᱭᱞᱳ ᱱᱤᱨᱵᱟᱪᱚᱱ ᱮᱦᱚᱵ ᱟᱠᱟᱱᱟ 1952 ᱥᱟᱞ, ᱩᱱ ᱠᱷᱚᱱ ᱜᱮ ᱱᱚᱣᱟ ᱞᱳᱠᱥᱚᱵᱷᱟ ᱱᱤᱨᱵᱟᱪᱚᱱ, ᱵᱤᱫᱷᱟᱱᱥᱚᱵᱷᱟ ᱱᱤᱨᱵᱟᱪᱚᱱ ᱥᱮ ᱵᱤᱵᱷᱤᱱᱱᱚ ᱱᱤᱨᱵᱟᱪᱚᱱ ᱠᱷᱮᱛᱨᱚ ᱨᱮ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱥᱚᱝᱨᱚᱠᱷᱚᱱ ᱦᱮᱱᱟᱜᱼᱟ, ᱱᱚᱣᱟ ᱥᱚᱝᱨᱚᱠᱷᱚᱱ ᱠᱳᱴᱟ ᱨᱮ ᱟᱵᱚ ᱵᱷᱳᱴ ᱨᱮᱵᱚᱱ ᱛᱤᱸᱜᱩᱱ ᱠᱟᱱᱟ, ᱟᱵᱟᱨ ᱵᱟᱨᱦᱮ ᱨᱮᱦᱚᱸ ᱵᱷᱳᱴ ᱨᱮᱵᱚᱱ ᱛᱤᱸᱜᱩᱱ ᱠᱟᱱᱟ᱾ ᱟᱨ ᱮᱠᱟᱞ ᱡᱮ ᱵᱟᱵᱚᱱ ᱫᱟᱲᱮᱭᱟᱜ ᱠᱟᱱᱟ, ᱱᱤᱝᱠᱟᱹ ᱫᱚ ᱵᱟᱝ᱾ ᱫᱟᱲᱮ ᱠᱟᱛᱮ ᱨᱮᱦᱚᱸ ᱡᱟᱦᱟᱸᱭ ᱛᱟᱭᱱᱚᱢ ᱟᱠᱟᱱ, ᱡᱟᱦᱟᱸᱭ ᱨᱮᱸᱜᱮᱡ ᱱᱟᱪᱟᱨ ᱥᱟᱱᱛᱟᱲ ᱟᱹᱫᱤᱵᱟᱹᱥᱤ ᱠᱚᱣᱟᱜ ᱠᱟᱛᱷᱟ ᱫᱚ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ ᱢᱚᱪᱟ ᱯᱷᱟᱸᱠ ᱛᱮᱜᱮ ᱵᱟᱵᱚᱱ ᱨᱚᱲ ᱮᱫᱟ᱾ ᱚᱛᱷᱚᱪᱚ ᱩᱱᱠᱩ ᱦᱚᱲ ᱜᱮ ᱞᱳᱠᱥᱚᱵᱷᱟ ᱱᱤᱨᱵᱟᱪᱚᱱ ᱢᱟᱲᱟᱝ, ᱵᱤᱫᱷᱟᱱ ᱥᱚᱵᱷᱟ ᱱᱤᱨᱵᱟᱪᱚᱱ ᱢᱟᱲᱟᱝ ᱢᱟᱨᱟᱝ ᱢᱟᱨᱟᱝ ᱥᱚᱢᱟᱡᱽ ᱥᱩᱥᱟᱹᱨᱤᱭᱟᱹ ᱠᱚ ᱞᱟᱹᱭᱚᱜᱚᱜᱼᱟ, ᱢᱟᱨᱟᱝ ᱢᱟᱨᱟᱝ ᱠᱚ ᱰᱚᱢᱯᱚᱭᱟ᱾ ᱱᱮᱜ ᱱᱤᱝᱠᱟᱹᱱ ᱠᱟᱛᱷᱟ ᱠᱚ ᱞᱟᱹᱭᱟ ᱡᱮ ᱵᱷᱳᱴ ᱨᱮ ᱵᱟᱝ ᱡᱤᱛᱟᱹᱣ ᱞᱮᱱᱠᱷᱟᱡ, ᱵᱷᱳᱴ ᱨᱮ ᱵᱟᱝ ᱫᱟᱲᱮ ᱞᱮᱱᱠᱷᱟᱡ, ᱵᱷᱳᱴ ᱨᱮ ᱵᱟᱝ ᱚᱝᱥᱚᱜᱨᱚᱦᱚᱱ ᱞᱮᱠᱷᱟᱱ ᱥᱟᱱᱛᱟᱲ ᱟᱹᱫᱤᱵᱟᱹᱥᱤ ᱠᱚᱣᱟᱜ ᱩᱛᱱᱟᱹᱣ ᱫᱚ ᱵᱟᱝ ᱦᱩᱭᱩᱜᱼᱟ᱾ ᱥᱟᱱᱛᱟᱲ ᱟᱹᱫᱤᱵᱟᱹᱥᱤ ᱠᱚᱫᱚ ᱚᱱᱟ ᱛᱤᱢᱤᱨ ᱨᱮᱜᱮ ᱠᱚ ᱛᱟᱦᱮᱱᱟ᱾ ᱟᱨ ᱟᱞᱮ ᱡᱩᱫᱤ ᱞᱮ ᱡᱤᱛᱟᱹᱣ ᱞᱮᱱᱠᱷᱟᱱ ᱞᱳᱠᱥᱚᱵᱷᱟ ᱞᱮ ᱛᱚᱞᱯᱟᱲᱟ, ᱵᱤᱫᱷᱟᱱ ᱥᱚᱵᱷᱟ ᱞᱮ ᱛᱚᱞᱯᱟᱲᱟ, ᱥᱟᱱᱛᱟᱲ ᱟᱹᱫᱤᱵᱟᱹᱥᱤ ᱠᱚᱣᱟᱜ ᱠᱟᱛᱷᱟ ᱞᱮ ᱨᱚᱲᱟ᱾ ᱢᱮᱱᱠᱷᱟᱱ ᱫᱩᱠ ᱨᱮᱱᱟᱜ ᱠᱟᱛᱷᱟ, ᱟᱵᱚᱨᱮᱱ MLA, ᱟᱵᱚᱨᱮᱱ MP, ᱟᱵᱚᱨᱮᱱ ᱢᱚᱱᱛᱨᱤ ᱢᱤᱫᱴᱟᱝ ᱠᱟᱛᱷᱟ ᱜᱮ ᱵᱟᱠᱚ ᱨᱚᱲᱟ᱾ ᱟᱠᱚᱣᱟᱜ ᱜᱷᱟᱨᱚᱸᱡᱽ ᱜᱩᱪᱷᱟᱹᱣ ᱱᱤᱭᱮ ᱵᱮᱥᱛᱚ ᱠᱚ ᱛᱟᱦᱮᱱᱟ᱾ ᱟᱠᱚᱨᱮᱱ ᱜᱤᱫᱽᱨᱟᱹ ᱯᱤᱫᱽᱨᱟᱹ, ᱟᱠᱚᱨᱮᱱ ᱟᱛᱢᱤᱭᱚ ᱥᱚᱡᱚᱱᱟᱜ ᱠᱟᱛᱷᱟ ᱜᱮᱠᱚ ᱩᱭᱦᱟᱹᱨᱟ᱾ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱣᱟᱜ ᱠᱟᱛᱷᱟ ᱫᱚ ᱵᱟᱠᱚ ᱩᱭᱦᱟᱹᱨᱟ᱾ ᱠᱚᱭᱮᱠᱴᱟ ᱫᱤᱱ ᱢᱟᱲᱟᱝ ᱨᱮᱜᱮ ᱞᱳᱠᱥᱚᱵᱷᱟ ᱨᱮᱱᱟᱜ ᱱᱤᱨᱵᱟᱪᱚᱱ ᱦᱩᱭ ᱥᱟᱹᱛ ᱥᱟᱯᱲᱟᱣ ᱮᱱᱟ᱾ ᱫᱮᱞᱟ ᱮᱱᱠᱷᱟᱱ ᱱᱮ ᱠᱚᱭᱮᱠᱴᱟ ᱫᱤᱱ ᱢᱟᱲᱟᱝ ᱨᱮ ᱞᱳᱠᱥᱚᱵᱷᱟ ᱨᱮᱱᱟᱜ ᱱᱤᱨᱵᱟᱪᱚᱱ ᱯᱟᱨᱚᱢ ᱯᱚᱨ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱪᱮᱫ ᱠᱚ ᱞᱟᱹᱭ ᱮᱫᱟ, ᱪᱮᱫ ᱠᱚ ᱨᱚᱲ ᱮᱫᱟ, ᱱᱚᱣᱟ ᱠᱟᱛᱷᱟ ᱜᱮ ᱟᱠᱚᱣᱟᱜ ᱢᱚᱪᱟ ᱠᱷᱚᱡ ᱱᱤᱛ ᱫᱚᱵᱚᱱ ᱟᱸᱡᱚᱢ ᱞᱮᱜᱮ᱾ ᱢᱟᱹᱭ, ᱟᱢᱟᱜ ᱪᱮᱫ ᱧᱩᱛᱩᱢ? ᱤᱧᱟᱹᱜ ᱧᱩᱛᱩᱢ ᱫᱚ ᱥᱩᱡᱚᱱᱤ ᱵᱟᱥᱠᱮ᱾ ᱛᱤᱦᱤᱧ ᱡᱮ ᱱᱚᱰᱮ ᱯᱮ ᱫᱩᱲᱩᱵ ᱟᱠᱟᱱᱟ, ᱚᱱᱟ ᱪᱮᱫ ᱦᱚᱛᱮᱡ ᱛᱮᱯᱮ ᱫᱩᱲᱩᱵ ᱟᱠᱟᱱᱟ? ᱟᱞᱮ ᱫᱚ HS ᱯᱟᱥ ᱠᱟᱛᱮ ᱱᱚᱣᱟ ᱯᱩᱨᱩᱞᱤᱭᱟᱹ ᱡᱮᱞᱟ ᱨᱮ ᱢᱤᱫᱴᱟᱝ ᱦᱚᱸ ᱥᱟᱱᱛᱟᱞᱤ ᱢᱤᱰᱤᱭᱟᱢ ᱛᱮ ᱠᱚᱞᱮᱡᱽ ᱵᱟᱹᱱᱩᱜᱼᱟ, ᱛᱚ ᱚᱱᱟ ᱠᱷᱟᱹᱛᱤᱨ ᱜᱮ ᱱᱚᱰᱮ ᱟᱞᱮ ᱞᱮ ᱫᱷᱚᱨᱱᱟᱣ ᱠᱟᱱᱟ᱾ ᱱᱚᱣᱟ ᱞᱟᱦᱟᱛᱮ ᱠᱳᱱᱳ ᱤᱱᱯᱷᱚᱨᱢᱮᱥᱚᱱ ᱯᱮ ᱮᱢ ᱞᱮᱫᱼᱟ? ᱦᱮᱸ, ᱮᱢ ᱦᱩᱭ ᱠᱟᱱᱟ᱾ ᱛᱚ ᱪᱮᱫ ᱠᱚ ᱞᱟᱹᱭ ᱠᱟᱜ? ᱢᱮᱱ ᱞᱮᱜᱼᱟ ᱠᱚ ᱡᱮ ᱦᱮᱸ, ᱮᱢᱟ ᱯᱮᱭᱟᱞᱮ᱾ ᱟᱫᱚ ᱱᱤᱛ ᱦᱟᱹᱵᱤᱡ ᱛᱮ ᱚᱠᱚᱨ ᱱᱤᱛ ᱦᱚᱸ ᱪᱮᱫ ᱦᱚᱸ ᱵᱟᱝ ᱠᱚ ᱢᱮᱱ ᱟᱠᱟᱜᱼᱟ᱾ ᱦᱮᱸ, ᱱᱚᱰᱮ ᱛᱤᱦᱤᱧ ᱪᱮᱫ ᱞᱟᱹᱜᱤᱫ ᱯᱮ ᱫᱩᱲᱩᱵ ᱠᱟᱱᱟ? ᱱᱚᱰᱮ ᱟᱞᱮ ᱠᱚᱞᱮᱡᱽ ᱵᱟᱹᱱᱩᱜ ᱛᱟᱞᱮᱭᱟ ᱜᱚᱢᱠᱮ, ᱯᱩᱨᱩᱞᱤᱭᱟᱹ ᱡᱮᱞᱟ ᱨᱮ ᱟᱞᱮ HS ᱞᱮ ᱯᱟᱥ ᱠᱟᱫᱟ, ᱚᱠᱟ ᱨᱮᱞᱮ ᱵᱷᱚᱨᱛᱤᱜᱼᱟ ᱚᱱᱟ ᱠᱳᱱᱳ ᱴᱷᱤᱠ ᱵᱟᱹᱱᱩᱜᱼᱟ, ᱚᱱᱟᱛᱮ ᱱᱚᱰᱮ ᱟᱞᱮ ᱞᱮ ᱫᱩᱲᱩᱵ ᱠᱟᱱᱟ᱾ ᱟᱫᱚ ᱱᱚᱣᱟ ᱞᱟᱦᱟᱨᱮ ᱟᱨᱚ ᱠᱳᱱᱳ ᱤᱱᱯᱷᱚᱨᱢᱮᱥᱚᱱ ᱯᱮ ᱮᱢᱟᱫᱮ ᱛᱟᱦᱮᱸ ᱠᱟᱱᱟ? ᱱᱚᱣᱟ ᱞᱟᱦᱟᱨᱮ ᱚᱠᱚᱭ DM? Information ᱫᱚ ᱜᱚᱢᱠᱮ ᱠᱚ ᱮᱢ ᱵᱟᱲᱟ ᱠᱟᱫᱮᱭᱟ, ᱛᱟᱨᱯᱚᱨᱮ ᱟᱞᱮ ᱫᱚ ᱢᱮᱱ ᱠᱟᱜ ᱞᱮ ᱠᱚᱣᱟ ᱠᱳᱱᱳ ᱤᱭᱟᱹ, ᱢᱟᱱᱮ ᱱᱚᱰᱮ ᱜᱮ ᱦᱩᱭ ᱨᱮᱭᱟᱜ ᱟᱥᱟ ᱠᱚ ᱮᱢ ᱠᱟᱜ ᱞᱮᱭᱟ, ᱚᱱᱟᱛᱮ ᱟᱨ ᱵᱟᱝ ᱦᱩᱭᱩᱜ ᱠᱟᱱᱟ, ᱚᱱᱟᱛᱮ ᱱᱚᱰᱮ ᱞᱮ ᱫᱩᱲᱩᱵ ᱠᱟᱱᱟ᱾ ᱟᱪᱪᱷᱟ, ᱛᱤᱦᱤᱧ ᱡᱩᱫᱤ ᱱᱚᱰᱮ ᱡᱩᱫᱤ ᱠᱚ ᱢᱮᱱᱟ ᱡᱮ ᱵᱟᱝ ᱦᱩᱭᱩᱜᱼᱟ, ᱛᱟᱦᱚᱞᱮ ᱟᱯᱮ ᱱᱚᱰᱮ ᱫᱩᱲᱩᱵ ᱯᱮ ᱛᱟᱦᱮᱱᱟ ᱥᱮ ᱚᱲᱟᱜ ᱯᱮ ᱪᱟᱞᱟᱜᱼᱟ? ᱟᱞᱮ ᱫᱚ ᱫᱩᱲᱩᱵ ᱜᱮᱞᱮ ᱛᱟᱦᱮᱱᱟ ᱱᱚᱰᱮ ᱜᱮ᱾ ᱢᱟᱱᱮ ᱡᱚᱛᱚ ᱠᱷᱚᱱ ᱵᱟᱝ ᱦᱩᱭᱩᱜᱼᱟ? ᱦᱮᱸ, ᱡᱚᱛᱚ ᱠᱷᱚᱱ ᱵᱟᱝ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱟᱢᱟᱜ ᱪᱮᱫ ᱧᱩᱛᱩᱢ? ᱤᱧᱟᱹᱜ ᱧᱩᱛᱩᱢ ᱢᱟᱨᱥᱟᱞ ᱦᱟᱸᱥᱫᱟ᱾ সাঁওতালি মাধ্যমে মহাবিদ্যালয় অবিলম্বে চালু করতে হবে, করতে হবে। সাঁওতালি মাধ্যমে মহাবিদ্যালয় অবিলম্বে চালু করতে হবে। পুরুলিয়া জেলায় 2024 সালে সাঁওতালি মাধ্যমে যে সমস্ত ছাত্রছাত্রী উত্তীর্ণ হয়েছে, কোথায় ভর্তি হবে? ডিএম সাহেব জবাব দিন। পুরুলিয়া জেলায় 2024 সালে সাঁওতালি মাধ্যমে যে সমস্ত ছাত্রছাত্রী উত্তীর্ণ হয়েছে, কোথায় ভর্তি হবে? ডিএম সাহেব জবাব দিন। ᱦᱮᱸ, ᱱᱤᱭᱟᱹ ᱢᱩᱦᱩᱨᱛ ᱨᱮ ᱦᱮᱡ ᱥᱮᱴᱮᱨ ᱢᱮᱱᱟᱜ ᱟᱠᱟᱫ ᱞᱮᱭᱟ ᱱᱚᱣᱟ ᱯᱩᱨᱩᱞᱤᱭᱟᱹ ᱡᱮᱞᱟ ᱨᱮᱱᱟᱜ ᱰᱤᱮᱢ ᱚᱯᱷᱤᱥ ᱥᱟᱢᱟᱝ ᱨᱮ᱾ ᱱᱚᱜᱼᱚ ᱱᱚᱣᱟ ᱛᱚᱛᱛᱷᱚ ᱢᱤᱛᱨᱚ ᱠᱮᱱᱫᱨᱚ ᱡᱟᱦᱟᱸ ᱨᱳᱰ, ᱱᱚᱣᱟ ᱨᱳᱰ ᱨᱮ ᱛᱤᱦᱤᱧ ᱱᱚᱰᱮ ᱠᱚ ᱧᱮᱞᱚᱜᱚᱜ ᱠᱟᱱᱟ, ᱡᱟᱦᱟᱸᱭ ᱡᱮ 2024 ᱥᱟᱞ ᱨᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱠᱚᱠᱚ ᱯᱟᱥ ᱠᱟᱫᱟ, ᱩᱱᱠᱩ ᱞᱟᱹᱜᱤᱫ ᱫᱚ ᱠᱚᱞᱮᱡᱽ ᱮᱵᱚᱝ ᱟᱨ ᱡᱟᱦᱟᱸᱭ ᱢᱟᱫᱽᱫᱷᱚᱢᱤᱠ ᱠᱚ ᱯᱟᱥ ᱠᱟᱫᱟ, ᱩᱱᱠᱩ ᱞᱟᱹᱜᱤᱫ ᱫᱚ ᱩᱪᱪᱚ ᱢᱟᱫᱽᱫᱷᱚᱢᱤᱠ ᱡᱟᱛᱮ ᱦᱩᱭᱩᱜ ᱢᱟ, ᱚᱱᱠᱟᱱᱟᱜ ᱥᱠᱩᱞᱟᱜ ᱫᱟᱹᱵᱤ ᱟᱛᱮ, ᱟᱢᱫᱟ ᱜᱚᱴᱟᱝ ᱫᱟᱹᱵᱤ ᱟᱛᱮ ᱛᱤᱦᱤᱧ ᱱᱚᱰᱮ ᱫᱷᱚᱨᱱᱟ ᱢᱚᱧᱪᱚ ᱨᱮᱠᱚ ᱫᱩᱲᱩᱵ ᱟᱠᱟᱱᱟ᱾ ᱩᱱᱠᱩ ᱫᱷᱚᱨᱱᱟ ᱢᱚᱧᱪᱚ ᱨᱮ ᱠᱚ ᱫᱩᱲᱩᱵ ᱟᱠᱟᱱᱟ, ᱩᱱᱠᱩ ᱜᱮ ᱩᱫᱩᱜ ᱨᱮᱱᱟᱜ ᱤᱧ ᱪᱮᱥᱴᱟᱭᱮᱫ ᱛᱟᱵᱚᱱᱟ᱾ ᱢᱟ ᱮᱱᱠᱷᱟᱱ ᱥᱟᱶᱛᱮ ᱛᱟᱦᱮᱱ ᱛᱟᱵᱚᱱ ᱯᱮ᱾ ᱥᱟᱦᱮᱵ ᱡᱚᱵᱟᱵ ᱫᱤᱱ᱾ ᱛᱤᱦᱤᱧᱟᱜ ᱦᱩᱞᱥᱟᱹᱭ ᱡᱟᱸᱜᱮ ᱥᱟᱨ ᱠᱚᱜ ᱥᱟᱹᱜᱩᱱ ᱠᱚᱜ᱾ ᱛᱤᱦᱤᱧᱟᱜ ᱦᱩᱞᱥᱟᱹᱭ ᱡᱟᱸᱜᱮ ᱥᱟᱨ ᱠᱚᱜ ᱥᱟᱹᱜᱩᱱ ᱠᱚᱜ᱾ ᱥᱤᱠᱠᱷᱟ, ᱥᱤᱠᱠᱷᱟ, ᱥᱤᱠᱠᱷᱟ ᱪᱟᱭ᱾ ᱥᱤᱠᱠᱷᱟ, ᱥᱤᱠᱠᱷᱟ, ᱥᱤᱠᱠᱷᱟ ᱪᱟᱭ᱾ শিক্ষার মৌলিক অধিকারকে হরণ